ᱡᱟᱦᱟᱸᱭ ᱠᱚ ᱱᱟᱦᱟᱜ ᱜᱚᱸᱜᱷᱟ ᱠᱚᱯᱮ ᱦᱟᱞᱟᱝ ᱟᱠᱟᱫ ᱠᱚᱣᱟ ᱛᱟᱵᱚᱱ, ᱦᱤᱡᱩᱜ ᱯᱮ ᱱᱚᱰᱮ ᱠᱷᱚᱱ ᱟᱢᱲᱟ ᱤᱫᱤ᱾ ᱟᱨ ᱜᱚᱸᱜᱷᱟ ᱟᱨ ᱟᱢᱲᱟ ᱫᱚ ᱥᱤᱵᱤᱞ ᱜᱮᱭᱟ ᱢᱮᱥᱟᱢᱤᱥᱤ ᱠᱟᱛᱮᱫ ᱩᱛᱩ ᱫᱚ᱾ ST Bikram Vlog. ᱥᱩᱨ ᱥᱟᱺᱜᱤᱧ ᱠᱷᱚᱱ ᱧᱮᱧᱮᱞ ᱠᱟᱱ ᱵᱚᱭᱦᱟ ᱟᱨ ᱢᱤᱥᱤ ᱠᱚ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱱᱤᱛᱚᱜ ᱫᱚ ᱵᱚᱱ ᱧᱮᱞᱤᱧ ᱠᱟᱱᱟ ᱛᱚ, ᱱᱚᱣᱟ ᱫᱚ ᱪᱷᱟᱫᱽ ᱪᱮᱛᱟᱱ ᱨᱤᱧ ᱫᱮᱡ ᱟᱠᱟᱱᱟ᱾ ᱟᱨ ᱪᱟᱛᱚᱢ ᱢᱤᱫᱴᱟᱝ ᱤᱧ ᱥᱟᱵ ᱟᱠᱟᱫ, ᱪᱮᱫᱟᱜ ᱥᱮ ᱯᱷᱮᱥ ᱯᱟᱞᱮᱫ ᱴᱷᱤᱠ ᱫᱷᱟᱨᱟ ᱦᱤᱡᱩᱜ ᱠᱟᱱᱟ, ᱟᱨ ᱱᱚᱝᱠᱟ ᱛᱮᱠᱷᱟᱱ ᱩᱱᱟᱹᱜ ᱪᱮᱦᱨᱟ ᱵᱟᱝ ᱦᱤᱡᱩᱜ ᱠᱟᱱ ᱛᱟᱵᱚᱱ᱾ ᱟᱨ ᱱᱤᱛᱚᱜ ᱫᱚ ᱱᱟᱥᱮ ᱱᱟᱥᱮ ᱫᱟᱜ ᱵᱟᱲᱟᱭᱮᱫᱼᱟ, ᱚᱱᱠᱟ ᱫᱚ ᱚᱱᱠᱟ ᱥᱤᱥᱤᱨ ᱫᱟᱜ ᱞᱮᱠᱟ ᱛᱷᱟᱨᱟᱢ ᱫᱟᱜᱮᱜᱼᱟ᱾ ᱱᱤᱛᱚᱜ ᱱᱟᱥᱮᱱᱟᱜ ᱠᱟᱹᱡ ᱮ ᱡᱳᱨ ᱧᱚᱜ ᱟᱠᱟᱫᱼᱟ, ᱟᱹᱰᱤ ᱱᱟᱥᱮᱱᱟᱜ ᱜᱮ᱾ ᱟᱨ ᱱᱚᱛᱮ ᱫᱚ ᱵᱚᱞᱮ ᱟᱹᱰᱤ ᱠᱚᱢᱮ ᱫᱟᱜᱮᱜᱼᱟ᱾ ᱟᱨ ᱱᱤᱛᱚᱜ ᱱᱟᱦᱟᱜ ᱱᱚᱛᱮ ᱫᱚᱯᱮ ᱫᱷᱚᱨᱟᱣᱮᱫᱼᱟ, ᱚᱱᱟ ᱫᱚ ᱚᱲᱟᱜ ᱠᱟᱱᱟ, ᱟᱨ ᱱᱚᱰᱮ ᱫᱚ ᱥᱚᱨᱠᱟᱨ ᱚᱲᱟᱜ ᱤᱧ ᱫᱮᱡ ᱟᱠᱟᱱᱟ᱾ ᱱᱚᱣᱟ ᱪᱮᱛᱟᱱ ᱠᱷᱚᱱ ᱟᱹᱰᱤ ᱪᱮᱦᱨᱟ ᱵᱷᱤᱭᱩ ᱛᱟᱵᱚᱱ ᱧᱮᱞᱚᱜᱼᱟ᱾ ᱟᱫᱚ ᱟᱵᱚᱣᱟᱜ ᱠᱚᱢᱟ ᱰᱨᱳᱱ ᱠᱚᱢᱟ ᱵᱟᱹᱱᱩᱜ ᱟᱱᱟ, ᱵᱟᱠᱷᱟᱱ ᱩᱲᱟᱹᱣ ᱜᱤᱞᱟᱹ ᱠᱮᱭᱟ ᱵᱚᱱ ᱦᱩᱱᱟᱹᱝ᱾ ᱛᱟᱵᱚᱱ ᱪᱷᱟᱫᱽ ᱪᱮᱛᱟᱱ ᱪᱮᱫ ᱪᱤᱠᱟᱹᱧ ᱫᱮᱡ ᱟᱠᱟᱱᱟ ᱛᱟᱵᱚᱱ, ᱚᱱᱟ ᱦᱚᱸᱧ ᱞᱟᱹᱭ ᱧᱚᱜ ᱟᱵᱚᱱ ᱠᱟᱱᱟ᱾ ᱟᱨ ᱱᱚᱛᱮ ᱨᱮ ᱢᱟᱹᱨᱤᱪ ᱫᱟᱨᱮ ᱠᱚ ᱟᱨ ᱟᱞᱵᱮᱨᱟ ᱠᱚ ᱛᱟᱵᱚᱱ, ᱤᱧ ᱫᱚ ᱵᱟᱝᱟ, ᱞᱟᱜᱟᱣ ᱟᱠᱟᱫ ᱠᱚ, ᱢᱚᱛᱞᱚᱵ ᱚᱱᱟ ᱵᱟᱹᱞᱴᱤᱱ ᱨᱮ ᱤᱭᱟᱹ ᱠᱟᱛᱮ, ᱦᱟᱥᱟ ᱫᱚᱦᱚ ᱠᱟᱛᱮ ᱫᱟᱨᱮ ᱠᱚ ᱨᱚᱦᱚᱭ ᱠᱟᱜᱼᱟ᱾ ᱞᱟᱛᱟᱨ ᱢᱟ ᱛᱟᱵᱚᱱ ᱦᱟᱸᱜ ᱠᱚ ᱡᱚᱢᱮᱜᱼᱟ᱾ ᱟᱨ ᱱᱚᱛᱮ ᱯᱮ ᱫᱷᱚᱨᱟᱭᱟ ᱛᱟᱵᱚᱱ, ᱱᱚᱛᱮ ᱨᱮᱫᱚ ᱦᱩᱭᱩᱜ ᱠᱟᱱᱟ, ᱱᱚᱰᱮ ᱫᱚ ᱢᱮᱱᱟᱜᱼᱟ ᱢᱟᱹᱨᱤᱪ ᱫᱟᱨᱮ ᱠᱟᱱᱟ ᱚᱱᱟ ᱫᱚ, ᱟᱨ ᱱᱚᱣᱟ ᱫᱚ ᱱᱟᱦᱟᱜ ᱟᱞᱵᱮᱨᱟ᱾ ᱟᱨ ᱱᱚᱛᱮ ᱨᱮᱯᱮ ᱫᱚᱦᱚ ᱧᱮᱞᱮᱫᱼᱟ ᱱᱟᱦᱟᱜ ᱛᱟᱵᱚᱱ ᱵᱞᱮᱰ ᱢᱮᱱᱟᱜᱼᱟ, ᱱᱚᱣᱟ ᱫᱚ ᱱᱟᱦᱟᱜ ᱱᱚᱰᱮ ᱠᱷᱚᱱ ᱜᱮᱫ ᱠᱟᱛᱮ ᱜᱤᱧ ᱞᱟᱜᱟᱣᱟ᱾ ᱟᱨ ᱱᱚᱣᱟ ᱫᱚ ᱦᱚᱞᱟ ᱞᱟᱜᱟᱣ ᱠᱟᱜᱼᱟ ᱛᱟᱵᱚᱱ ᱜᱮᱫ ᱠᱟᱛᱮ, ᱢᱮᱫᱦᱟ ᱨᱤᱧ ᱞᱟᱜᱟᱣᱟ᱾ ᱟᱨ ᱱᱚᱛᱮ ᱨᱮᱫᱚ ᱱᱟᱦᱟᱜ ᱢᱮᱱᱟᱜ ᱠᱚᱣᱟ ᱠᱚᱢᱲᱟ ᱫᱟᱨᱮ, ᱟᱨ ᱡᱚ ᱠᱟᱱᱟ ᱠᱚ ᱠᱚᱢᱲᱟ ᱱᱩᱠᱩ ᱛᱚᱨᱟ᱾ ᱩᱱᱟᱹᱜ ᱯᱟᱞᱮᱱ ᱵᱟᱯᱮ ᱫᱷᱚᱨᱟᱭᱮᱫ ᱠᱚᱣᱟ, ᱱᱩᱠᱩ ᱛᱚᱨᱟ ᱱᱤᱛᱚᱜ ᱫᱚᱠᱚ ᱧᱮᱞᱚᱜ ᱠᱟᱱᱟ, ᱟᱫᱚ ᱟᱹᱣᱨᱤ ᱠᱚ ᱵᱤᱞᱤᱜᱼᱟ᱾ ᱥᱚᱨᱦᱟᱭ ᱠᱚᱛᱮ ᱠᱚ ᱮᱦᱚᱵᱚᱜᱼᱟ ᱱᱟᱦᱟᱜ ᱵᱤᱞᱤ᱾ ᱟᱨ ᱱᱚᱛᱮ ᱨᱮᱫᱚ ᱱᱟᱦᱟᱜ ᱢᱮᱱᱟᱜ ᱠᱚᱣᱟ ᱟᱢᱲᱟ, ᱚᱱᱟ ᱫᱚ ᱟᱢᱲᱟ ᱫᱟᱨᱮ ᱠᱟᱱᱟ᱾ ᱟᱨ ᱤᱧ ᱫᱚ ᱱᱟᱦᱟᱜ ᱱᱚᱰᱮ ᱠᱷᱚᱱ ᱜᱤᱧ ᱡᱚᱢ ᱥᱟᱱᱟᱧ ᱠᱷᱟᱱ ᱱᱚᱰᱮ ᱠᱷᱚᱱ ᱜᱤᱧ ᱛᱤᱭᱳᱜ ᱠᱚᱣᱟ ᱛᱟᱵᱚᱱ ᱱᱩᱠᱩ ᱛᱚᱨᱟ᱾ ᱟᱨ ᱱᱚᱛᱮ ᱨᱮᱦᱚᱸ ᱢᱮᱱᱟᱜᱼᱟ ᱟᱞᱵᱮᱨᱟ ᱜᱮ, ᱟᱨ ᱚᱱᱛᱮ ᱨᱮᱦᱚᱸ ᱢᱮᱱᱟᱜᱼᱟ ᱢᱟᱹᱨᱤᱪ ᱫᱟᱨᱮ ᱜᱮ᱾ ᱟᱨ ᱱᱚᱰᱮ ᱫᱚ ᱠᱟᱹᱡ ᱰᱷᱮᱨ ᱫᱷᱟᱨᱟ ᱢᱮᱱᱟᱜᱼᱟ᱾ ᱟᱨ ᱱᱚᱰᱮ ᱫᱚ ᱱᱚᱝᱠᱟ ᱮᱡᱵᱮᱥᱴᱟᱨ ᱞᱮ ᱫᱚᱦᱚ ᱟᱠᱟᱫᱼᱟ᱾ ᱟᱨ ᱱᱚᱣᱟ ᱫᱚ ᱱᱟᱦᱟᱜ ᱯᱟᱭᱤᱯ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱪᱮᱫ ᱠᱷᱟᱹᱛᱤᱨ ᱤᱧ ᱫᱚᱦᱚ ᱟᱠᱟᱫᱼᱟ, ᱪᱮᱫ ᱠᱷᱟᱹᱛᱤᱨ ᱵᱩᱥᱩᱵ ᱤᱧ ᱴᱷᱩᱱᱤ ᱟᱠᱟᱫᱼᱟ᱾ ᱱᱚᱣᱟ ᱫᱚ ᱨᱤᱞᱥ ᱵᱷᱤᱰᱤᱭᱳ ᱛᱟᱵᱚᱱ ᱵᱮᱱᱟᱣᱟ ᱱᱚᱣᱟ ᱛᱤᱸᱜᱩ ᱴᱷᱤᱠ ᱠᱟᱛᱮ, ᱟᱨ ᱱᱚᱝᱠᱟ ᱛᱮᱢ ᱫᱚᱦᱚᱭᱟ ᱪᱮ ᱛᱟᱵᱚᱱ ᱵᱷᱤᱸᱫᱟᱹᱲᱚᱜ ᱠᱟᱱ ᱜᱮᱭᱟ᱾ ᱟᱨ ᱱᱤᱭᱟᱹ ᱥᱴᱮᱱᱰ ᱛᱮᱜᱮ ᱦᱟᱸᱜ ᱤᱧ ᱫᱚ ᱨᱤᱞᱥ ᱠᱚᱫᱚᱧ ᱛᱮᱭᱟᱨ ᱵᱟᱲᱟᱭᱟ᱾ ᱟᱨ ᱱᱚᱛᱮ ᱨᱮ ᱢᱮᱱᱟᱜᱼᱟ ᱟᱹᱨᱥᱤ, ᱟᱹᱨᱥᱤ᱾ ᱟᱞᱵᱮᱨᱟ ᱞᱟᱜᱟᱣ ᱠᱟᱛᱮ ᱠᱤᱪᱷᱩ ᱢᱮᱱᱟᱜᱼᱟ, ᱠᱟᱹᱡ ᱴᱷᱤᱠ ᱫᱷᱟᱨᱟ ᱵᱩᱡᱷᱟᱹᱜᱼᱟ, ᱚᱱᱟ ᱠᱷᱟᱹᱛᱤᱨ ᱤᱧ ᱞᱟᱜᱟᱣᱟ᱾ ᱟᱨ ᱱᱤᱛᱚᱜ ᱱᱟᱦᱟᱜ ᱩᱢ ᱦᱚᱸ ᱵᱟᱹᱧ ᱩᱢ ᱟᱠᱟᱱᱟ᱾ ᱟᱨ ᱱᱤᱛᱚᱜ ᱫᱟᱜᱮᱜᱼᱟ, ᱛᱮᱦᱮᱧ ᱫᱚ ᱩᱢᱩᱜ ᱟᱹᱧ ᱪᱮ ᱱᱟᱦᱟᱜ ᱵᱟᱝᱟ᱾ ᱟᱫᱚ ᱵᱟᱢ ᱩᱢ ᱞᱮᱱᱠᱷᱟᱱ ᱫᱚ ᱵᱮᱥ ᱛᱟᱵᱚᱱ ᱵᱟᱭ ᱵᱩᱡᱷᱟᱹᱜᱼᱟ, ᱠᱤᱱᱛᱩ ᱩᱢ ᱫᱚ ᱦᱩᱭᱩᱜ ᱜᱮᱭᱟ᱾ ᱚᱱᱟ ᱫᱚ ᱱᱟᱦᱟᱜ ᱡᱟᱹᱥᱛᱤ, ᱟᱨ ᱫᱟᱜ ᱦᱚᱸ ᱱᱟᱥᱮ ᱱᱟᱥᱮ ᱫᱚ ᱡᱟᱹᱥᱛᱤ ᱤᱫᱤ ᱠᱮᱜᱼᱟ, ᱱᱚᱜᱼᱚᱭ ᱛᱚᱨᱟ ᱧᱮᱞᱮᱫᱼᱟ ᱯᱮ᱾ ᱟᱨ ᱱᱤᱛᱚᱜ ᱫᱚ ᱟᱵᱚᱣᱟᱜ ᱠᱟᱹᱢᱤ ᱦᱚᱨᱟ ᱵᱚ ᱢᱟᱲᱟᱝ ᱞᱮᱜᱮ᱾ ᱟᱨ ᱪᱮᱛᱟᱱ ᱠᱷᱚᱱ ᱛᱟᱵᱚᱱ ᱫᱮᱠᱷᱟᱣ ᱧᱚᱜ ᱟᱵᱮᱱᱟ ᱱᱤᱭᱟᱹ᱾ ᱟᱨ ᱱᱤᱛᱚᱜ ᱫᱚ ᱫᱮᱞᱟ ᱢᱮᱫᱦᱟ ᱨᱮ ᱠᱟᱹᱡ ᱟᱞᱵᱮᱨᱟ ᱵᱚ ᱞᱟᱜᱟᱣ ᱧᱚᱜ ᱞᱮᱜᱮ᱾ ᱱᱚᱜᱼᱚᱭ ᱛᱚᱨᱟ ᱱᱚᱰᱮᱱᱟᱜ ᱵᱚ ᱜᱮᱫᱟ ᱪᱮ ᱦᱟᱸᱰᱮᱱᱟᱜ ᱵᱚ ᱜᱮᱫᱟ, ᱦᱟᱸᱰᱮ ᱫᱚ ᱛᱟᱵᱚᱱ ᱥᱟᱸᱜᱮ ᱫᱷᱟᱨᱟ ᱜᱮᱭᱟ᱾ ᱟᱨ ᱱᱚᱰᱮ ᱫᱚ ᱢᱚᱴᱟ ᱢᱚᱴᱟ ᱫᱷᱟᱨᱟ ᱜᱮᱭᱟ ᱛᱟᱵᱚᱱ, ᱱᱚᱰᱮ ᱵᱚ ᱜᱮᱫᱟ ᱫᱮᱞᱟ᱾ ᱛᱚ ᱜᱟᱛᱮ ᱠᱚ, ᱱᱤᱛᱚᱜ ᱟᱞᱵᱮᱨᱟ ᱡᱩᱥ ᱵᱚᱱ, ᱡᱩᱥ ᱫᱚ ᱵᱟᱝ, ᱟᱞᱵᱮᱨᱟ ᱵᱚᱱ ᱜᱮᱫᱟ ᱱᱤᱛᱚᱜ ᱫᱚ᱾ ᱟᱨ ᱚᱱᱟ ᱫᱚ ᱜᱮᱫ ᱠᱟᱛᱮ ᱚᱱᱟ ᱫᱚ ᱵᱞᱮᱰ ᱫᱚ ᱱᱚᱛᱮ ᱵᱚᱱ ᱫᱚᱦᱚ ᱠᱟᱜᱼᱟ᱾ ᱤᱧ ᱫᱚ ᱛᱤᱱᱟᱹᱜ ᱤᱫᱤ ᱟᱬᱜᱚ ᱨᱟᱠᱟᱵ, ᱟᱬᱜᱚ ᱨᱟᱠᱟᱵᱟᱢ᱾ ᱟᱨ ᱤᱧ ᱫᱚ ᱛᱟᱵᱚᱱ ᱚᱱᱠᱟᱧ ᱞᱩᱸᱜᱤ ᱠᱚᱜ ᱜᱮᱭᱟ᱾ ᱟᱨ ᱱᱚᱣᱟ ᱛᱟᱵᱚᱱ ᱦᱟᱸᱜ ᱯᱮ ᱧᱮᱞᱮᱫ ᱫᱚ ᱟᱞᱵᱮᱨᱟ ᱠᱟᱧ ᱜᱮᱫ ᱟᱠᱟᱫᱼᱟ, ᱱᱚᱣᱟ ᱫᱚ ᱦᱚᱞᱟ ᱜᱮᱫ ᱛᱟᱵᱚᱱ ᱜᱮᱫ ᱜᱤᱰᱤ ᱠᱟᱜᱼᱟ᱾ ᱟᱨ ᱱᱚᱣᱟ ᱫᱚ ᱛᱟᱵᱚᱱ ᱦᱟᱸᱜ ᱡᱟᱹᱱᱩᱢ ᱡᱟᱹᱱᱩᱢ ᱧᱚᱜ ᱜᱮᱭᱟ, ᱡᱟᱹᱱᱩᱢ ᱡᱟᱹᱱᱩᱢ ᱫᱚᱵᱚᱱ ᱱᱚᱝᱠᱟ ᱛᱮᱵᱚᱱ ᱦᱚᱭᱚ ᱜᱤᱰᱤ ᱠᱟᱜᱼᱟ᱾ ᱟᱨ ᱱᱚᱣᱟ ᱟᱞᱵᱮᱨᱟ ᱡᱩᱥ, ᱱᱚᱣᱟ, ᱥᱚᱨᱤ, ᱱᱚᱣᱟ ᱟᱞᱵᱮᱨᱟ ᱛᱟᱵᱚᱱ ᱡᱩᱥ ᱦᱚᱸᱠᱚ ᱛᱮᱭᱟᱨ ᱜᱮᱭᱟ, ᱟᱨ ᱱᱚᱣᱟ ᱟᱞᱵᱮᱨᱟ ᱦᱚᱸᱠᱚ ᱡᱚᱢ ᱜᱮᱭᱟ ᱛᱟᱵᱚᱱ᱾ ᱪᱤᱱ ᱨᱮᱱ ᱟᱨ ᱟᱯᱷᱨᱤᱠᱟ ᱨᱮᱱ ᱦᱚᱲ ᱨᱮᱱ ᱫᱚ ᱪᱮᱫ ᱞᱮᱠᱟ ᱠᱚ ᱦᱮᱸᱫᱮᱭᱮᱱᱟ, ᱪᱮᱫ ᱞᱮᱠᱟ ᱠᱚ ᱮᱥᱮᱞ ᱮᱱᱟ, ᱛᱚᱵᱮᱧ ᱞᱟᱹᱭ ᱟᱯᱮ ᱠᱟᱱᱟ᱾ ᱟᱨ ᱚᱱᱟ ᱫᱚ ᱱᱚᱣᱟ ᱠᱟᱱᱟ, ᱟᱞᱵᱮᱨᱟ᱾ ᱟᱞᱵᱮᱨᱟ ᱯᱮ ᱞᱟᱜᱟᱣ ᱞᱮᱠᱷᱟᱱ ᱟᱯᱮ ᱦᱚᱸ ᱪᱤᱱ ᱨᱮᱱ ᱦᱚᱲ ᱞᱮᱠᱟ ᱯᱮ ᱮᱥᱮᱞ ᱫᱟᱲᱮᱭᱟᱜᱼᱟ᱾ ᱡᱩᱫᱤ ᱵᱟᱯᱮ ᱞᱟᱜᱟᱣᱟ, ᱟᱯᱷᱨᱤᱠᱟ ᱦᱚᱲ ᱞᱮᱠᱟ ᱯᱮ ᱮᱥᱮᱞ ᱦᱮᱸᱫᱮᱜ ᱟᱯᱮ ᱠᱷᱟᱱ᱾ ᱟᱨ ᱚᱱᱟ ᱫᱚ ᱪᱤᱱ ᱥᱮᱫ ᱫᱚ ᱡᱟᱹᱥᱛᱤ ᱦᱟᱸᱜ ᱛᱟᱵᱚᱱ ᱠᱚ ᱤᱭᱩᱡᱟ, ᱚᱱᱟ ᱠᱷᱟᱹᱛᱤᱨ ᱪᱤᱱ ᱨᱮᱱ ᱦᱚᱲ ᱫᱚ ᱡᱟᱹᱥᱛᱤ ᱠᱚ ᱮᱥᱮᱞ ᱮᱱᱟ᱾ ᱛᱤ ᱦᱚᱸ ᱢᱚᱥᱲᱟ, ᱟᱵᱚ ᱦᱚᱸ ᱪᱤᱱ ᱞᱮᱠᱟ ᱦᱚᱲ, ᱥᱚᱨᱤ, ᱦᱚᱸ ᱪᱤᱱ ᱞᱮᱠᱟ ᱦᱚᱲ ᱜᱮᱵᱚᱱ ᱮᱥᱮᱞᱚᱜᱼᱟ᱾ ᱟᱨ ᱚᱱᱟ ᱠᱷᱟᱹᱛᱤᱨ ᱤᱧ ᱫᱚ ᱢᱟᱲᱟᱝ ᱛᱮᱧ ᱞᱟᱜᱟᱣ ᱫᱚᱧ ᱞᱟᱜᱟᱣ ᱵᱟᱲᱟ ᱜᱮᱭᱟ, ᱛᱚ ᱠᱟᱹᱢᱤ ᱥᱮᱫ ᱠᱚᱧ ᱥᱮᱱ ᱵᱟᱲᱟᱜ ᱛᱟᱵᱚᱱ, ᱞᱟᱜᱟᱣ ᱛᱟᱵᱚᱱ ᱰᱨᱚᱯ ᱞᱟᱜ ᱛᱟᱦᱮᱱ, ᱵᱟᱹᱧ ᱞᱟᱜᱟᱣ ᱵᱟᱲᱟᱭᱮᱫᱼᱟ, ᱛᱚ ᱥᱚᱢᱚᱭ ᱜᱮ ᱛᱟᱦᱮᱸ ᱵᱟᱹᱧ ᱧᱟᱢᱮᱫᱼᱟ᱾ ᱛᱚ ᱦᱚᱞᱟ ᱠᱷᱚᱱ ᱫᱚ ᱱᱚᱣᱟ ᱟᱞᱵᱮᱨᱟ ᱞᱟᱜᱟᱣ ᱫᱚᱧ ᱮᱦᱚᱵ ᱟᱠᱟᱫ ᱛᱟᱵᱚᱱ᱾ ᱢᱮᱱᱟ ᱠᱚ ᱛᱩᱯᱩᱫ ᱠᱚ ᱪᱟᱵᱟᱜᱼᱟ, ᱟᱨ ᱤᱧ ᱦᱚᱸ ᱛᱟᱵᱚᱱ ᱟᱹᱰᱤ ᱫᱟᱜ ᱛᱩᱯᱩᱫ ᱛᱤᱧ ᱠᱚ ᱛᱟᱦᱮᱸ ᱞᱮᱱ ᱜᱮᱭᱟ᱾ ᱟᱫᱚ ᱪᱮᱫ ᱞᱮᱠᱟ ᱠᱚ ᱪᱟᱵᱟᱭᱮᱱᱟ ᱠᱟᱛᱷᱟ ᱵᱟᱹᱧ ᱞᱟᱹᱭ ᱠᱮᱭᱟ, ᱱᱚᱣᱟ ᱛᱤᱧ ᱞᱟᱜᱟᱣ ᱵᱟᱲᱟ ᱜᱮᱭᱟ᱾ ᱫᱮᱞᱟ ᱥᱠᱤᱱ ᱨᱮ ᱯᱷᱮᱥ ᱨᱮᱵᱚ ᱞᱟᱜᱟᱣ ᱜᱮᱭᱟ, ᱚᱠᱟ ᱞᱮᱠᱟ ᱵᱩᱡᱷᱟᱹᱜᱼᱟ᱾ ᱱᱚᱣᱟ ᱯᱩᱭᱞᱩ ᱵᱟᱨ ᱯᱮ ᱞᱟᱜᱟᱣ ᱠᱷᱟᱱ ᱛᱟᱵᱚᱱ ᱨᱮᱭᱟᱲ ᱫᱷᱟᱨᱟ ᱱᱟᱥᱮᱱᱟᱜ ᱵᱩᱡᱷᱟᱹᱜᱼᱟ᱾ ᱟᱨ ᱱᱚᱝᱠᱟᱧ ᱜᱮᱫ ᱚᱪᱚᱜ ᱠᱟᱜᱼᱟ᱾ ᱟᱫᱚ ᱞᱟᱝ ᱡᱟᱹᱥᱛᱤ ᱫᱟᱜ ᱤᱫᱤᱭᱟᱭ, ᱟᱫᱚ ᱦᱟᱱᱛᱮ ᱚᱲᱟᱜ ᱥᱮᱫ ᱵᱚᱱ ᱵᱚᱞᱚ ᱞᱮᱱ ᱜᱮᱭᱟ᱾ ᱫᱮᱞᱟ, ᱱᱚᱣᱟ ᱦᱚᱨᱚᱵᱚᱞᱚ ᱫᱷᱟᱨᱟᱧ ᱞᱟᱜᱟᱣ ᱧᱚᱜᱟ ᱛᱟᱵᱚᱱ᱾ ᱛᱟᱵᱚᱱ ᱱᱚᱰᱮ ᱜᱮ ᱦᱟᱸᱜ ᱨᱤᱞᱥ ᱫᱚ ᱵᱚᱱ ᱵᱮᱱᱟᱣ ᱵᱟᱲᱟᱭᱟ, ᱛᱤᱱᱟᱹᱜ ᱫᱤᱱ ᱪᱚ ᱵᱮᱱᱟᱣ ᱵᱟᱲᱟ ᱵᱮᱱᱟ᱾ ᱟᱨ ᱱᱚᱛᱮ ᱛᱟᱵᱚᱱ ᱵᱮᱠᱜᱨᱟᱣᱩᱱᱰ ᱛᱟᱵᱚᱱ ᱦᱟᱸᱜ ᱚᱱᱟ ᱵᱮᱥ ᱵᱟᱭ ᱦᱤᱡᱩᱜ ᱠᱟᱱᱛᱮ ᱛᱟᱵᱚᱱ ᱡᱚᱠᱷᱚᱱ ᱱᱚᱰᱮ ᱠᱷᱚᱱ ᱫᱚ ᱵᱚᱱᱫ ᱠᱤᱧ ᱵᱮᱱᱟᱣ ᱛᱟᱵᱚᱱ᱾ ᱱᱚᱣᱟ ᱯᱟᱠᱟ ᱚᱲᱟᱜ ᱵᱷᱤᱛᱟᱹᱨ ᱨᱮᱜᱮ ᱛᱟᱵᱚᱱ ᱵᱷᱤᱰᱤᱭᱳ ᱠᱚᱫᱚᱧ ᱥᱩᱴ ᱵᱟᱲᱟᱭ ᱛᱟᱦᱮᱸᱫ, ᱨᱤᱞᱥ ᱵᱷᱤᱰᱤᱭᱳ ᱠᱚᱫᱚ᱾ ᱟᱨ ᱱᱚᱜᱼᱚᱭ ᱛᱟᱞᱮ ᱚᱲᱟᱜ ᱫᱚ, ᱟᱨ ᱱᱚᱰᱮ ᱛᱟᱵᱚᱱ ᱦᱟᱸᱜ ᱧᱮᱞ ᱫᱟᱲᱮᱭᱟᱜ ᱠᱟᱱᱟ ᱯᱮ ᱱᱚᱣᱟ ᱢᱚᱜᱽ ᱠᱚ ᱧᱮᱞᱚᱜ ᱠᱟᱱ, ᱤᱭᱟᱹ ᱠᱚ, ᱰᱮᱠᱪᱤ ᱠᱚ, ᱚᱸᱰᱮ ᱛᱟᱵᱚᱱ ᱫᱟᱜ ᱚᱰᱚᱠᱚᱜᱼᱟ ᱚᱸᱰᱮ ᱠᱷᱚᱱ ᱫᱚ᱾ ᱟᱹᱞᱤᱧ ᱴᱷᱮᱱ ᱫᱟᱜ ᱮᱢ ᱟᱠᱟᱫ ᱞᱮᱭᱟ᱾ ᱟᱨ ᱱᱤᱛᱚᱜ ᱫᱚ ᱜᱟᱰᱟ ᱫᱟᱜ ᱠᱚ ᱱᱟᱦᱟᱜ ᱞᱤᱸᱜᱤᱱ ᱠᱟᱱ ᱜᱮᱭᱟ, ᱱᱤᱛᱚᱜ ᱫᱚ ᱫᱟᱜ ᱫᱚ ᱱᱟᱦᱟᱜ ᱚᱵᱷᱟᱵᱽ ᱵᱟᱝᱟ, ᱫᱟᱜ ᱦᱤᱡᱩᱜ ᱜᱮᱭᱟ᱾ ᱟᱨ ᱱᱚᱛᱮ ᱛᱟᱵᱚ ᱚᱲᱟᱜ ᱫᱚ ᱱᱚᱜᱼᱚ ᱱᱚᱝᱠᱟ ᱢᱮᱱᱟᱜᱼᱟ, ᱫᱮᱠᱷᱟᱣᱟᱫ ᱯᱮ ᱛᱟᱵᱚᱱ᱾ ᱟᱨ ᱱᱤᱛᱚᱜ ᱫᱟᱜ ᱮ ᱡᱳᱨ ᱧᱚᱜ ᱟᱠᱟᱫ ᱛᱟᱵᱚᱱ᱾ ᱟᱨ ᱡᱟᱦᱟᱸᱭ ᱠᱚ ᱱᱟᱦᱟᱜ ᱜᱚᱸᱜᱷᱟ ᱠᱚᱯᱮ ᱦᱟᱞᱟᱝ ᱟᱠᱟᱫ ᱠᱚᱣᱟ ᱛᱟᱵᱚᱱ, ᱦᱤᱡᱩᱜ ᱯᱮ ᱱᱚᱰᱮ ᱠᱷᱚᱱ ᱟᱢᱲᱟ ᱤᱫᱤ᱾ ᱟᱨ ᱜᱚᱸᱜᱷᱟ ᱟᱨ ᱟᱢᱲᱟ ᱫᱚ ᱥᱤᱵᱤᱞ ᱜᱮᱭᱟ ᱢᱮᱥᱟᱢᱤᱥᱤ ᱠᱟᱛᱮᱫ ᱩᱛᱩ ᱫᱚ᱾ ᱟᱨ ᱛᱚᱵᱮ ᱫᱮᱞᱟ ᱱᱤᱛᱚᱜ ᱚᱲᱟᱜ ᱥᱮᱫ ᱜᱮᱵᱚᱱ ᱵᱚᱞᱚ ᱞᱮᱱ ᱜᱮ᱾ ᱟᱬᱜᱚᱭᱮᱱᱟ ᱱᱤᱛᱚᱜ ᱚᱲᱟᱜ ᱥᱮᱫ ᱤᱧ ᱦᱮᱡ ᱮᱱᱟ, ᱱᱤᱛᱚᱜ ᱚᱲᱟᱜ ᱵᱷᱤᱛᱟᱹᱨ ᱛᱮᱵᱤᱱ ᱵᱚᱞᱚ ᱠᱟᱹᱧ ᱦᱟᱸᱜ᱾ ᱟᱨ ᱱᱚᱜᱼᱚ ᱛᱚᱨᱟ ᱱᱚᱝᱠᱟ ᱛᱟᱵᱚᱱ ᱤᱭᱟᱹ ᱪᱟᱵᱟ ᱟᱠᱟᱫᱼᱟ, ᱞᱟᱜᱟᱣ ᱞᱟᱜᱟᱣ ᱛᱮ ᱱᱟᱦᱟᱜ ᱠᱤᱪᱷᱩ ᱜᱟᱱ ᱫᱚ ᱢᱮᱱᱟᱜ ᱜᱮᱭᱟ, ᱛᱚᱵᱮ ᱤᱱᱟᱹᱜ ᱜᱤᱧ ᱞᱟᱜᱟᱣᱮᱫᱼᱟ᱾ ᱟᱨ ᱚᱱᱠᱟᱱ ᱠᱟᱛᱷᱟ ᱫᱚ ᱵᱟᱹᱱᱩᱜᱼᱟ, ᱤᱧ ᱫᱚ ᱢᱚᱡᱟᱠ ᱧᱚᱜ ᱜᱮ ᱛᱟᱦᱮᱱᱟ᱾ ᱟᱨ ᱚᱱᱟ ᱡᱟᱦᱟᱸ ᱞᱮᱠᱟ ᱮᱥᱮᱞᱚᱜ ᱠᱟᱛᱷᱟ ᱠᱟᱱᱟ, ᱛᱚ ᱮᱥᱮᱞ ᱫᱚ ᱤᱫᱩ ᱪᱚᱝ ᱮᱥᱮᱞᱟ ᱪᱮ ᱵᱟᱭ ᱮᱥᱮᱞᱟ, ᱤᱧ ᱫᱚ ᱮᱥᱮ ᱜᱤᱧ ᱞᱟᱜᱟᱣᱮᱫ ᱛᱟᱵᱚᱱ᱾ ᱤᱧ ᱤᱭᱩᱴᱩᱵᱽ ᱠᱚᱨᱮᱧ ᱧᱮᱞ ᱧᱚᱜ ᱟᱠᱟᱫ ᱛᱟᱵᱚᱱ, ᱞᱟᱜᱟᱣ ᱦᱚᱪᱚ ᱠᱚᱣᱟ, ᱮᱱᱠᱷᱟᱱ ᱴᱷᱤᱠ ᱫᱷᱟᱨᱟ ᱵᱩᱡᱷᱟᱹᱜᱼᱟ ᱟᱨ ᱫᱟᱹᱜᱤ ᱠᱚ ᱱᱟᱦᱟᱜ ᱪᱟᱵᱟᱜᱼᱟ, ᱚᱱᱟ ᱠᱷᱟᱹᱛᱤᱨ ᱤᱧ ᱞᱟᱜᱟᱣᱮᱫᱼᱟ᱾ ᱟᱨ ᱱᱚᱣᱟ ᱵᱷᱤᱰᱤᱭᱳ ᱫᱚ ᱱᱟᱦᱟᱜ ᱡᱟᱹᱥᱛᱤ ᱡᱤᱞᱤᱧ ᱵᱟᱵᱚ ᱵᱮᱱᱟᱣᱮᱫᱼᱟ᱾ ᱟᱨ ᱛᱟᱵᱚᱱ ᱡᱟᱦᱟᱸ ᱛᱤᱱᱟᱹᱜ ᱪᱮᱱᱮᱞ ᱠᱚ ᱛᱟᱵᱚᱱ ᱵᱟᱯᱮ ᱥᱟᱵᱥᱠᱨᱟᱭᱤᱵ ᱠᱟᱜᱼᱟ, ᱛᱚ ᱥᱟᱵᱥᱠᱨᱟᱭᱤᱵ ᱠᱟᱛᱮ ᱜᱮ ᱫᱚᱦᱚ ᱠᱟᱜ ᱯᱮ, ᱡᱟᱦᱟᱸ ᱧᱮᱞᱮᱫᱼᱟ ᱛᱟᱵᱚᱱ ᱯᱮ᱾ ᱟᱨ ᱵᱷᱤᱭᱩ ᱛᱟᱵᱚᱱ ᱟᱹᱰᱤ ᱠᱚᱢ, ᱡᱟᱹᱥᱛᱤ ᱦᱟᱸᱜ ᱵᱟᱭ ᱪᱟᱞᱟᱜ ᱠᱟᱱᱟ ᱛᱟᱵᱚᱱ, ᱚᱱᱠᱟ 16, 23, 50 ᱤᱱᱠᱟᱹ ᱦᱟᱸᱜ ᱛᱟᱵᱚᱱ ᱵᱷᱤᱭᱩ ᱪᱟᱞᱟᱜ ᱠᱟᱱᱟ ᱛᱟᱵᱚᱱ᱾ ᱟᱨ ᱚᱱᱟ ᱠᱷᱟᱹᱛᱤᱨ ᱵᱷᱤᱰᱤᱭᱳ ᱠᱚ ᱩᱱᱟᱹᱜ ᱛᱟᱵᱚᱱ ᱵᱟᱹᱧ ᱟᱹᱜᱩ ᱫᱟᱲᱮᱭᱟᱜ ᱠᱟᱱᱟ᱾ ᱟᱨ ᱚᱱᱠᱟ ᱵᱷᱤᱭᱩ ᱦᱚᱸ ᱛᱟᱵᱚᱱ ᱰᱟᱣᱩᱱ ᱰᱟᱣᱩᱱ ᱪᱟᱞᱟᱜ ᱠᱟᱱᱟ, ᱪᱮᱫ ᱮᱱᱠᱷᱟᱱ ᱨᱟᱹᱥᱠᱟᱹ ᱫᱷᱟᱨᱟ ᱵᱟᱭ ᱵᱩᱡᱷᱟᱹᱜ ᱠᱟᱱᱟ᱾ ᱟᱨ ᱥᱟᱵᱥᱠᱨᱟᱭᱵᱟᱨ ᱦᱚᱸ ᱛᱟᱵᱚᱱ ᱵᱟᱯᱮ ᱥᱟᱵᱥᱠᱨᱟᱭᱤᱵ ᱮᱫᱟ, ᱧᱮᱞ ᱜᱮᱯᱮ ᱧᱮᱞᱮᱫᱼᱟ ᱛᱟᱵᱚᱱ᱾ ᱟᱨ ᱡᱟᱦᱟᱸᱭ ᱠᱚ ᱛᱟᱵᱚᱱ ᱯᱮ ᱱᱟᱣᱟ ᱜᱮᱭᱟ, ᱱᱚᱣᱟ ᱪᱮᱱᱮᱞ ᱨᱮ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱟᱨ ᱱᱚᱣᱟ ᱵᱷᱤᱰᱤᱭᱳ ᱫᱚ ᱱᱚᱛᱮ ᱨᱮᱜᱮ ᱵᱚᱱ ᱠᱮᱪᱮᱫ ᱫᱚᱦᱚ ᱠᱟᱜᱼᱟ᱾ ᱟᱨ ᱱᱚᱝᱠᱟ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱟ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ᱾ ᱡᱚᱦᱟᱨ ᱜᱮ᱾